ᱨᱮ ᱟᱞᱮ ᱟᱞᱮ ᱜᱮᱞᱮ ᱵᱷᱮᱜᱟᱨ ᱮᱱᱟ, ᱠᱚᱢᱤᱴᱤ ᱠᱚᱢᱤᱴᱤ ᱞᱟᱹᱲᱦᱟᱹᱭ ᱛᱟᱯᱟᱢ ᱦᱩᱭᱱᱟ᱾ 2 ᱚᱠᱴᱳᱵᱚᱨ ᱞᱮᱠᱟᱱ ᱫᱤᱱ ᱨᱮ ᱞᱟᱹᱲᱦᱟᱹᱭ ᱛᱟᱯᱟᱢ ᱦᱩᱭᱱᱟ, ᱟᱹᱞᱤᱧᱟᱜ ᱢᱟᱱᱮ ᱛᱤ ᱠᱚ ᱨᱟᱹᱯᱩᱫ ᱮᱱ ᱛᱟᱹᱞᱤᱧᱟ᱾ ᱯᱩᱞᱤᱥ ᱠᱚᱠᱚ ᱦᱮᱡ ᱮᱱᱟ, ᱚᱱᱟ ᱠᱟᱛᱮ ᱪᱮᱫᱟᱜ? ᱞᱚᱵᱤᱱ ᱜᱚᱢᱠᱮ, ᱮᱱᱠᱷᱟᱱ ᱱᱚᱣᱟ ᱛᱟᱯᱟᱢ ᱨᱟᱯᱟᱪᱟᱜ ᱵᱷᱮᱜᱟᱨ ᱮᱱᱟ ᱯᱮ ᱪᱮᱫᱟᱜ? ᱡᱚᱦᱟᱨ, SNB live ᱨᱮ ᱥᱟᱱᱟᱢ ᱠᱚ ᱥᱟᱹᱜᱩᱱ ᱫᱟᱨᱟᱢ᱾ ᱤᱧ ᱫᱮᱵᱟᱥᱤᱥ᱾ ᱛᱮᱦᱮᱧ ᱟᱵᱚ ᱥᱟᱶᱛᱮ ᱞᱩᱜᱩᱵᱩᱨᱩ ᱜᱷᱟᱱᱴᱟ ᱵᱟᱲᱮ, ᱡᱟᱦᱟᱸ ᱫᱷᱚᱨᱚᱢ ᱜᱟᱲ, ᱚᱱᱟ ᱨᱤᱱᱤᱡ ᱥᱮᱠᱨᱮᱴᱟᱨᱤ ᱟᱵᱚ ᱥᱟᱶᱛᱮ ᱡᱚᱯᱲᱟᱣ ᱨᱮ ᱢᱮᱱᱟᱜ ᱟᱠᱟᱫᱮᱭᱟ, ᱡᱟᱦᱟᱸ ᱫᱚ ᱞᱚᱵᱤᱱ ᱢᱟᱹᱡᱷᱤ ᱜᱚᱢᱠᱮ ᱡᱚᱯᱲᱟᱣ ᱨᱮ ᱢᱮᱱᱟᱜ ᱟᱠᱟᱫᱮᱭᱟ᱾ ᱠᱟᱛᱷᱟ ᱟᱵᱚᱱ ᱞᱩᱜᱩᱵᱩᱨᱩ ᱤᱫᱤ ᱠᱟᱛᱮᱫ ᱟᱭᱢᱟ ᱜᱟᱱ ᱠᱟᱛᱷᱟ ᱠᱚ, ᱡᱟᱦᱟᱸ ᱠᱟᱛᱷᱟ ᱠᱚ ᱟᱵᱚ ᱵᱟᱝ ᱵᱚᱱ ᱵᱟᱲᱟᱭ ᱟᱠᱟᱫᱟ, ᱚᱱᱠᱟᱱ ᱠᱟᱛᱷᱟ ᱠᱚ ᱛᱮᱦᱮᱧ ᱵᱚᱱ ᱠᱟᱛᱷᱟᱜ ᱟᱵᱚᱱ᱾ ᱜᱚᱢᱠᱮ, ᱱᱚᱣᱟ ᱪᱮᱱᱮᱞ ᱨᱮ ᱥᱟᱹᱜᱩᱱ ᱫᱟᱨᱟᱢ, ᱚᱱᱟ ᱥᱟᱶᱛᱮ ᱡᱚᱦᱟᱨ᱾ ᱮᱛᱚᱦᱚᱵ ᱞᱟᱦᱟᱨᱮ ᱱᱟᱥᱮᱱᱟᱜ ᱡᱩᱫᱤ ᱟᱢᱟᱜ ᱩᱯᱨᱩᱢᱮᱢ ᱞᱟᱹᱭ ᱠᱮᱭᱟ, ᱟᱹᱰᱤ ᱱᱟᱯᱟᱭ ᱠᱚᱜᱼᱟ᱾ ᱟᱹᱞᱤᱧ ᱫᱚ ᱞᱚᱵᱤᱱ ᱢᱩᱨᱢᱩ᱾ ᱟᱨ ᱱᱚᱣᱟ ᱞᱩᱜᱩᱵᱩᱨᱩ ᱜᱷᱟᱱᱴᱟᱵᱟᱲᱤ ᱫᱷᱚᱨᱚᱢ ᱜᱟᱲ ᱥᱚᱢᱤᱛᱤ ᱨᱮᱱ ᱟᱹᱞᱤᱧ ᱫᱚ ᱥᱮᱠᱨᱮᱴᱟᱨᱤ, ᱟᱨ ᱥᱟᱶᱛᱮ ᱟᱹᱞᱤᱧ ᱫᱚ ᱯᱷᱟᱣᱩᱱᱰᱟᱨ ᱦᱚᱸ ᱠᱟᱱᱟᱞᱤᱧ ᱞᱩᱜᱩᱵᱩᱨᱩ ᱱᱚᱣᱟ ᱥᱚᱢᱤᱛᱤ ᱨᱮᱱ᱾ ᱮᱠᱟᱞ, ᱮᱱᱠᱷᱟᱱ ᱱᱚᱜᱼᱚ ᱱᱚᱣᱟ ᱞᱩᱜᱩᱵᱩᱨᱩ ᱚᱠᱟ ᱞᱮᱠᱟᱨᱮ ᱮᱛᱚᱦᱚᱵ ᱮᱱᱟ, ᱱᱟᱥᱮᱱᱟᱜ ᱱᱚᱣᱟ ᱨᱮᱭᱟᱜ ᱠᱟᱹᱦᱱᱤ ᱵᱤᱱ ᱞᱟᱹᱭ ᱞᱮᱠᱷᱟᱱ ᱱᱟᱯᱟᱭᱚᱜᱼᱟ᱾ ᱱᱚᱣᱟ ᱞᱩᱜᱩᱵᱩᱨᱩ ᱫᱚ ᱥᱮᱫᱟᱭ ᱠᱷᱚᱱ ᱟᱵᱚ ᱫᱚᱵᱚ ᱵᱟᱲᱟᱭ ᱟᱠᱟᱫ ᱜᱮᱭᱟ, ᱚᱱᱟ ᱥᱮᱨᱮᱧ ᱫᱩᱨᱟᱹᱝ ᱠᱚᱨᱮ ᱢᱮᱱᱟᱜ ᱜᱮᱭᱟ, ᱠᱟᱹᱦᱱᱤ ᱠᱩᱫᱩᱢ ᱠᱚᱨᱮ᱾ ᱟᱫᱚ ᱱᱚᱰᱮ ᱫᱚ ᱱᱟᱜ 2000 ᱨᱮ ᱟᱵᱚᱨᱮᱱ ᱡᱟᱢᱥᱮᱫᱽᱯᱩᱨ ᱨᱮᱱ ᱠᱤᱪᱷᱩᱠ, ᱱᱤᱛᱚᱜ ᱫᱚ ᱵᱚᱸᱜᱟ ᱛᱟᱞᱟᱭᱮᱱᱟᱭ ᱯᱷᱟᱹᱜᱩ ᱥᱚᱨᱮᱱ, ᱟᱹᱭᱩᱨ ᱛᱮᱜᱮ ᱠᱚ ᱦᱮᱡ ᱞᱮᱱᱟ ᱠᱤᱪᱷᱩᱠ ᱵᱚᱸᱜᱟ ᱵᱩᱨᱩ ᱚᱠᱛᱚ, ᱦᱮᱸ ᱪᱮ᱾ ᱟᱨ ᱚᱱᱟ ᱫᱚ ᱚᱠᱴᱳᱵᱚᱨ ᱭᱟ ᱚᱱᱠᱟᱜᱮ ᱱᱚᱵᱷᱮᱢᱵᱚᱨ ᱢᱟᱹᱦᱱᱟᱹ ᱜᱮ ᱛᱟᱦᱮᱸ ᱞᱮᱱᱟ, ᱩᱱᱟᱹᱜ ᱫᱚ ᱱᱚᱵᱷᱮᱢᱵᱚᱨ ᱢᱟᱹᱦᱱᱟᱹ ᱜᱮ ᱛᱟᱦᱮᱸ ᱞᱮᱱᱟ ᱥᱮ ᱪᱮᱠᱟ᱾ ᱛᱚ ᱩᱱ ᱨᱮᱜᱮ ᱱᱟᱜ ᱟᱞᱮ ᱫᱚᱞᱮ ᱧᱟᱯᱟᱢ ᱠᱟᱱᱟ᱾ ᱟᱨ ᱩᱱᱠᱩ ᱫᱚᱠᱚ ᱦᱮᱡ ᱞᱮᱱᱟ ᱠᱤᱥᱟᱱ ᱢᱩᱨᱢᱩ, ᱢᱟᱱᱮ ᱡᱟᱦᱟᱸᱭ ᱱᱟᱭᱠᱮ ᱟᱵᱚᱭ ᱛᱟᱦᱮᱸ ᱞᱮᱱ ᱛᱟᱵᱚᱱᱟ ᱱᱚᱣᱟ ᱠᱚᱢᱤᱴᱤ ᱨᱮ, ᱩᱱᱤ ᱦᱚᱸ ᱵᱚᱸᱜᱟ ᱛᱟᱞᱟᱭᱮᱱ ᱛᱟᱵᱚᱱᱟᱭ᱾ ᱛᱚ ᱩᱱᱤᱭᱟᱜ ᱢᱟᱱᱮ ᱦᱚᱨ ᱰᱟᱦᱟᱨ ᱛᱮᱜᱮ᱾ ᱛᱚ ᱟᱫᱚ ᱟᱹᱞᱤᱧ ᱦᱚᱸ ᱱᱚᱝᱠᱟ ᱥᱚᱯᱤᱝ ᱨᱮᱞᱤᱧ ᱫᱩᱲᱩᱵ ᱟᱠᱟᱱ ᱛᱟᱦᱮᱸᱫ, ᱰᱤᱭᱩᱴᱤ ᱠᱷᱚᱱ ᱞᱤᱧ ᱦᱮᱡ ᱟᱠᱟᱱ ᱛᱟᱦᱮᱸᱱ ᱛᱮ᱾ ᱟᱨ ᱟᱪᱪᱷᱟ, ᱛᱤᱥ ᱠᱷᱚᱱᱟᱜ ᱮᱛᱚᱦᱚᱵ ᱮᱱᱟ ᱚᱱᱟ ᱡᱟᱦᱟᱸ ᱥᱟᱞ, ᱚᱱᱟ ᱩᱭᱦᱟᱹᱨ ᱢᱮᱱᱟᱜ ᱟᱠᱟᱫᱟ? ᱚᱠᱟ ᱥᱟᱞ ᱠᱷᱚᱱᱟᱜ ᱮᱛᱚᱦᱚᱵ? ᱟᱫᱚ ᱚᱱᱟ ᱜᱮᱛᱚ ᱵᱮᱱ ᱠᱩᱞᱤ ᱠᱮᱫ ᱞᱤᱧᱟ, ᱛᱚ ᱚᱱᱟ ᱜᱮ ᱞᱟᱹᱭ ᱫᱟᱞᱤᱧ᱾ ᱮᱛᱚᱦᱚᱵ ᱫᱚ ᱢᱟ ᱞᱟᱹᱭ ᱠᱮᱫ, ᱟᱫᱚ ᱟᱯᱮ ᱵᱮᱱ ᱠᱩᱞᱤ ᱠᱮᱫ ᱞᱤᱧᱟ ᱪᱤᱠᱟᱹᱛᱮ ᱮᱛᱚᱦᱚᱵ ᱮᱱᱟ, ᱟᱫᱚ ᱚᱱᱟ ᱦᱚᱸ ᱛᱷᱚᱲᱟ ᱵᱟᱲᱟᱭ ᱞᱟᱹᱠᱛᱤ ᱠᱟᱱᱟ ᱛᱚ᱾ ᱛᱚ ᱟᱫᱚ ᱚᱱᱟ ᱠᱟᱛᱮ ᱵᱟᱫ ᱜᱮ ᱩᱱᱤ ᱫᱚ ᱱᱟᱜ ᱰᱮᱨᱟ ᱞᱤᱧ ᱪᱟᱞᱟᱣ ᱮᱱᱟ, ᱩᱱᱤᱭᱟᱜ ᱰᱮᱨᱟ᱾ ᱟᱫᱚ ᱤᱧ ᱠᱚ ᱠᱩᱞᱤ ᱠᱤᱫᱤᱧᱟ, "ᱠᱤᱥᱟᱱ ᱢᱩᱨᱢᱩᱢ ᱵᱟᱲᱟᱭ ᱠᱟᱱᱟ?" ᱟᱫᱚᱧ ᱢᱮᱱᱫᱟ, "ᱦᱮᱸᱧ ᱵᱟᱲᱟᱭ ᱠᱟᱱ ᱜᱮᱭᱟ᱾" ᱟᱫᱚ ᱠᱚ ᱢᱮᱱᱫᱟ, "ᱫᱮᱞᱟᱝ ᱤᱫᱤ ᱞᱮᱢ ᱩᱱᱤ ᱴᱷᱮᱱ᱾" ᱛᱚ ᱩᱱᱤ ᱞᱮ ᱰᱮᱨᱟ ᱞᱮ ᱪᱟᱞᱟᱣ ᱮᱱ ᱠᱷᱟᱱ ᱩᱱᱤ ᱫᱚ ᱵᱟᱭ ᱛᱟᱦᱮᱸ ᱞᱮᱱᱟ, ᱩᱱᱤ ᱫᱚ ᱯᱷᱩᱴᱵᱚᱞ ᱠᱷᱮᱞᱳᱜ ᱮ ᱪᱟᱞᱟᱣ ᱟᱠᱟᱱ ᱛᱟᱦᱮᱱᱟ᱾ ᱛᱚ ᱟᱠᱚ ᱜᱮ ᱟᱹᱞᱤᱧ ᱫᱚᱠᱚ ᱥᱚᱸᱜᱮ ᱠᱮᱫ ᱞᱤᱧᱟ ᱟᱨ ᱩᱱ ᱨᱮᱠᱚ ᱢᱮᱱ ᱠᱮᱫᱟ, "ᱵᱟᱝ, ᱟᱞᱮ ᱫᱚ ᱵᱚᱸᱜᱟ ᱵᱩᱨᱩ ᱞᱟᱹᱜᱤᱫ ᱞᱮ ᱪᱟᱞᱟᱜᱼᱟ᱾" ᱟᱫᱚ ᱩᱱ ᱨᱮᱫᱚ ᱟᱞᱮ ᱱᱚᱰᱮ ᱯᱮ ᱦᱚᱲ ᱞᱮ ᱨᱟᱠᱟᱵ ᱞᱮᱱᱟ, ᱢᱟᱱᱮ ᱩᱱᱠᱩ ᱥᱟᱶ ᱛᱮᱫᱚ᱾ ᱢᱤᱫᱴᱮᱱ ᱫᱚ ᱟᱹᱞᱤᱧ ᱞᱤᱧ ᱛᱟᱦᱮᱸ ᱞᱮᱱᱟ, ᱢᱤᱫᱴᱮᱱ ᱫᱚ ᱱᱤᱛᱚᱜ ᱫᱚ ᱡᱟᱦᱟᱸᱭ ᱚᱫᱽᱫᱷᱚᱠᱥ ᱠᱟᱱ ᱛᱟᱵᱚᱱᱟᱭ ᱵᱟᱵᱞᱤ ᱥᱚᱨᱮᱱ, ᱩᱱᱤ ᱛᱟᱦᱮᱸ ᱞᱮᱱᱟ᱾ ᱢᱤᱫᱴᱮᱱ ᱪᱩᱱᱟᱨᱟᱢ ᱢᱟᱨᱟᱱᱰᱤ ᱥᱮ ᱪᱤᱞᱤ ᱠᱟᱱᱟᱭ, ᱩᱱᱤ ᱢᱤᱫᱴᱮᱱ ᱚᱱᱟ ᱞᱳᱠᱟᱞ ᱜᱮ ᱛᱟᱦᱮᱸ ᱞᱮᱱᱟ᱾ ᱟᱫᱚ ᱚᱱᱠᱟ ᱠᱟᱛᱮ ᱟᱞᱮ ᱫᱚ ᱦᱟᱸᱰᱮ ᱞᱮ ᱨᱟᱠᱟᱵ ᱮᱱᱟ, ᱞᱩᱜᱩᱵᱩᱨᱩ ᱵᱚᱸᱜᱟ ᱫᱟᱞᱟᱱ᱾ ᱟᱨ ᱚᱱᱟ ᱠᱟᱛᱮ ᱵᱟ ᱩᱱᱠᱩ ᱧᱤᱫᱟᱹ ᱨᱮ ᱨᱟᱠᱟᱵ ᱮᱱᱟ 10 ᱵᱟᱡᱮ, ᱚᱱᱠᱟ ᱜᱮ ᱛᱷᱟᱠᱟ ᱢᱟᱨᱟᱞ, ᱟᱫᱚ ᱵᱟᱞᱮ ᱫᱟᱠᱟ ᱵᱟᱲᱟ ᱞᱮᱫᱟ᱾ ᱫᱚᱥᱟᱨ ᱦᱚᱸ ᱚᱱᱟ ᱪᱟᱹᱴᱤᱭᱟᱹ ᱠᱚᱠᱚ ᱜᱟᱱ ᱵᱟᱲᱟ ᱠᱮᱫᱟ, ᱨᱩᱢ ᱵᱟᱲᱟᱭᱮᱱᱟ ᱠᱚ᱾ ᱟᱫᱚ ᱟᱠᱚ ᱜᱮ ᱩᱱᱠᱩ ᱠᱚ ᱵᱚᱸᱜᱟ ᱵᱩᱨᱩ ᱠᱚ ᱦᱮᱡ ᱟᱠᱟᱱ ᱠᱷᱟᱱ ᱟᱞᱮ ᱫᱚᱞᱮ ᱥᱚᱸᱜᱮ ᱥᱚᱸᱜᱮ ᱜᱮ ᱢᱮᱱᱟᱜ ᱞᱮᱭᱟ᱾ ᱟᱨ ᱫᱚᱥᱟᱨ ᱦᱤᱞᱳᱜ ᱫᱚ ᱚᱱᱮ ᱩᱢ ᱯᱷᱩᱨᱪᱟ ᱵᱟᱲᱟ ᱠᱟᱛᱮ ᱫᱚ ᱚᱱᱮ ᱵᱚᱸᱜᱟ ᱵᱩᱨᱩ ᱦᱩᱭᱱᱟ᱾ ᱟᱨ ᱵᱚᱸᱜᱟ ᱵᱩᱨᱩ ᱚᱠᱛᱚ ᱟᱫᱚ ᱟᱞᱮ ᱞᱮ ᱫᱩᱲᱩᱵ ᱵᱟᱲᱟᱭᱮᱱᱟ, ᱱᱟᱥᱛᱟ ᱯᱟᱹᱱᱤ ᱵᱟᱲᱟ ᱠᱟᱛᱮ᱾ ᱟᱫᱚ ᱩᱱᱤ ᱯᱷᱟᱹᱜᱩ ᱜᱚᱢᱠᱮ ᱜᱮ ᱱᱟᱜ ᱮ ᱪᱮᱫ ᱠᱚᱭ ᱩᱭᱦᱟᱹᱨ ᱠᱮᱫᱟᱭ, ᱢᱤᱫ ᱟᱲᱮ ᱥᱮᱫ ᱞᱮ ᱫᱩᱲᱩᱵ ᱮᱱᱟ, ᱪᱮᱛᱟᱱ ᱵᱚᱸᱜᱟ ᱛᱷᱟᱱ ᱪᱮᱛᱟᱱ ᱨᱮᱞᱮ ᱨᱟᱠᱟᱵ ᱮᱱᱟ᱾ ᱟᱨ ᱚᱸᱰᱮ ᱜᱮ ᱟᱫᱚ ᱚᱱᱮ ᱜᱟᱞᱢᱟᱨᱟᱣ ᱜᱟᱞᱢᱟᱨᱟᱣ ᱛᱮ, ᱵᱟᱝ, ᱞᱩᱜᱩ ᱵᱟᱵᱟ ᱵᱚᱱ ᱥᱮᱵᱟ ᱞᱮᱠᱷᱟᱱ ᱫᱚ ᱵᱚᱞᱮ ᱱᱟᱯᱟᱭ ᱜᱮᱭᱟ ᱱᱚᱣᱟ᱾ ᱚᱱᱠᱟ ᱜᱟᱞᱢᱟᱨᱟᱣ ᱜᱟᱞᱢᱟᱨᱟᱣ ᱛᱮ ᱯᱚᱨᱤᱪᱚᱭ ᱮᱱᱟᱞᱮ᱾ ᱯᱚᱨᱤᱪᱚᱭ ᱠᱟᱛᱮ ᱫᱚ ᱟᱫᱚ ᱟᱹᱞᱤᱧ ᱫᱚ ᱢᱤᱫ ᱢᱟᱪᱮᱫ ᱞᱤᱧ ᱛᱟᱦᱮᱸ ᱞᱮᱱᱟ, ᱱᱤᱛᱚᱜ ᱫᱚᱞᱤᱧ ᱨᱤᱴᱟᱭᱟᱨ ᱟᱠᱟᱱᱟ᱾ ᱟᱨ ᱟᱹᱞᱤᱧ ᱜᱮᱠᱚ ᱢᱮᱛᱟᱜ ᱞᱤᱧᱟ, "ᱢᱟ ᱞᱚᱵᱤᱱ ᱵᱟᱹᱵᱩ, ᱮᱥᱮᱱ ᱢᱮᱥᱮ ᱟᱢ ᱫᱚ ᱢᱟᱪᱮᱫ ᱦᱚᱸ ᱠᱟᱱᱟᱢ, ᱟᱨ ᱱᱚᱣᱟ ᱠᱟᱛᱷᱟ ᱫᱚ ᱵᱚᱞᱮ ᱯᱟᱥᱱᱟᱣ ᱢᱮ᱾" ᱚᱱᱠᱟ ᱫᱚ, "ᱦᱮᱸ ᱜᱚᱢᱠᱮ, ᱱᱚᱝᱠᱟ ᱞᱤᱧ ᱯᱟᱥᱱᱟᱣ᱾" ᱟᱫᱚ ᱩᱱ ᱦᱤᱞᱳᱜ ᱠᱷᱚᱱ ᱜᱮ ᱟᱹᱞᱤᱧ ᱫᱚᱞᱤᱧ ᱯᱟᱥᱱᱟᱣ ᱯᱟᱥᱱᱟᱣ᱾ ᱟᱫᱚ ᱟᱹᱞᱤᱧ ᱫᱚ ᱦᱚᱲ ᱥᱟᱶᱛᱮ ᱯᱳᱭᱞᱳ ᱠᱷᱚᱱ ᱦᱚᱸ ᱡᱟᱱ ᱯᱟᱦᱪᱟᱱ ᱛᱟᱦᱮᱸ ᱞᱮᱱ ᱛᱟᱹᱞᱤᱧᱟ, ᱯᱷᱩᱴᱵᱚᱞ ᱠᱷᱟᱹᱞᱤ ᱟᱹᱞᱤᱧ ᱞᱤᱧ ᱠᱷᱮᱞᱳᱜ ᱠᱟᱱ ᱛᱟᱦᱮᱱᱟ ᱱᱟᱯᱟᱭ, ᱚᱱᱟ ᱪᱟᱞᱛᱮ ᱛᱮ᱾ ᱟᱫᱚ ᱡᱟᱦᱟᱸ ᱨᱮᱜᱮ ᱩᱱᱠᱩ ᱠᱚᱞᱤᱧ ᱪᱟᱞᱟᱜᱼᱟ, ᱟᱹᱞᱤᱧ ᱨᱮᱱ ᱡᱟᱱ ᱯᱟᱦᱪᱟᱱ ᱠᱚ, ᱩᱱᱠᱩ ᱞᱤᱧ ᱞᱟᱹᱭ ᱟᱠᱚᱣᱟ, "ᱵᱟᱝ, ᱞᱩᱜᱩᱵᱩᱨᱩ ᱫᱚᱵᱚ ᱥᱮᱵᱟᱭ ᱞᱮᱠᱷᱟᱱ ᱪᱤᱠᱟᱹᱜᱼᱟ? ᱡᱮ ᱱᱚᱣᱟ ᱫᱚᱵᱚᱱ ᱮᱛᱚᱦᱚᱵᱟ᱾" ᱟᱨ ᱚᱱᱠᱟ ᱚᱱᱠᱟᱛᱮ ᱟᱹᱞᱤᱧ ᱫᱚ ᱥᱟᱞ ᱵᱷᱳᱨ ᱢᱟᱱᱮ ᱞᱟᱜᱟᱣᱟᱜ ᱞᱤᱧ ᱛᱟᱦᱮᱱᱟ᱾ ᱟᱨ ᱥᱟᱞ ᱵᱷᱳᱨ ᱞᱟᱜᱟᱣ ᱠᱟᱛᱮ ᱜᱮ, ᱚᱱᱟ ᱠᱟᱛᱮ ᱵᱟᱫ ᱢᱤᱫᱴᱮᱱ ᱚᱡᱷᱟ ᱞᱮᱠᱟᱱ ᱦᱚᱲ ᱜᱮ ᱛᱟᱦᱮᱸ ᱞᱮᱱᱟ᱾ ᱚᱡᱷᱟ ᱫᱚ ᱵᱟᱝ, ᱩᱱᱤ ᱞᱩᱜᱩ ᱵᱟᱵᱟ ᱜᱮ ᱵᱚᱸᱜᱟ ᱵᱩᱨᱩᱜᱼᱟᱭ᱾ ᱟᱫᱚ ᱢᱤᱫᱴᱮᱱ ᱫᱚᱠᱟᱱ ᱨᱮ ᱵᱟᱨᱟᱵᱚᱨ ᱞᱤᱧ ᱫᱩᱲᱩᱵᱼᱟ ᱟᱹᱞᱤᱧ ᱫᱚ, ᱚᱱᱟ ᱵᱟᱥᱛᱤ ᱢᱮᱱᱟᱜᱼᱟ, ᱞᱟᱞᱯᱟᱱᱤᱭᱟ ᱵᱟᱥᱛᱤ᱾ ᱟᱫᱚ ᱥᱠᱩᱞ ᱨᱮ ᱪᱷᱩᱴᱤ ᱠᱟᱛᱮ ᱫᱚ ᱩᱱᱤ ᱴᱷᱮᱡ ᱜᱮᱞᱤᱧ ᱜᱟᱞᱢᱟᱨᱟᱜᱼᱟ ᱰᱮᱞᱤ᱾ ᱛᱚ ᱩᱱᱤ ᱦᱚᱸ ᱢᱤᱫ ᱫᱤᱱ ᱫᱚ ᱱᱚᱝᱠᱟ ᱠᱮᱫᱟᱭ ᱠᱤ, ᱟᱹᱞᱤᱧ ᱞᱟᱸᱫᱟ ᱥᱟᱹᱜᱟᱹᱭ ᱜᱮ ᱦᱩᱭᱩᱜ ᱛᱟᱦᱮᱱᱟ, ᱢᱟᱱᱮ ᱟᱹᱞᱤᱧ ᱥᱟᱨᱟ ᱥᱟᱠᱷᱟᱭᱟ ᱜᱮ᱾ ᱟᱫᱚ ᱤᱧ ᱢᱮᱛᱟᱭ ᱠᱟᱱᱟ ᱠᱤ ᱠᱷᱚᱡᱽ ᱠᱤᱫᱤᱧᱟ, ᱚᱱᱠᱟ ᱤᱧᱟᱹᱜ ᱚᱲᱟᱜ ᱥᱮᱫ ᱜᱮ ᱦᱤᱡᱩᱜ ᱢᱮᱥᱮ᱾ ᱤᱧ ᱟᱹᱭᱩᱵ ᱵᱮᱞᱟᱭᱮᱱ ᱨᱮᱦᱚᱸ ᱵᱟᱹᱧ ᱪᱟᱞᱟᱣ ᱞᱮᱱᱟ᱾ ᱟᱫᱚ ᱢᱤᱫᱴᱮᱱ ᱚᱸᱰᱮ ᱛᱟᱦᱮᱸ ᱞᱮᱱᱟᱭ, ᱢᱤᱫᱴᱮᱱ ᱠᱚᱲᱟ ᱴᱮᱞᱟᱨ ᱢᱟᱥᱴᱟᱨᱮᱫ ᱛᱟᱦᱮᱱᱟᱭ᱾ ᱛᱚ ᱩᱱᱤ ᱜᱮ ᱢᱮᱛᱟᱹᱧ ᱠᱟᱱᱟ, "ᱵᱟᱝ ᱫᱟᱫᱟ, ᱦᱚᱦᱚᱣᱟᱢ ᱠᱟᱱᱟᱭ᱾" ᱟᱫᱚᱧ ᱢᱮᱱᱫᱟ, "ᱪᱮᱫ ᱞᱟᱹᱜᱤᱫ ᱦᱚᱦᱚᱣᱟᱹᱧ ᱠᱟᱱᱟᱭ?" ᱛᱚ ᱩᱱᱤ ᱚᱲᱟᱜ ᱪᱟᱞᱟᱣᱮᱱ ᱠᱷᱟᱱ ᱫᱚ ᱟᱫᱚᱭ ᱞᱚᱴᱟ ᱫᱟᱜ ᱠᱚ ᱛᱟᱝ ᱵᱟᱲᱟ ᱠᱮᱫᱟ ᱥᱟᱨᱟ ᱥᱟᱠᱟ ᱪᱟᱞᱛᱮ ᱛᱮ᱾ ᱟᱨ ᱚᱸᱰᱮ ᱠᱩᱞᱤ ᱵᱟᱲᱟᱭ ᱠᱮᱫ ᱞᱮ, ᱟᱫᱚ ᱢᱮᱱᱫᱟ, "ᱪᱮᱫ ᱮᱢ ᱠᱷᱚᱡᱽ ᱵᱟᱲᱟ ᱠᱤᱫᱤᱧᱟ?" ᱟᱫᱚ ᱩᱱ ᱨᱮᱜᱮ ᱱᱚᱝᱠᱟ ᱫᱚ ᱵᱟᱝ, ᱪᱮᱫ ᱪᱚᱢ ᱨᱚᱲ ᱵᱟᱲᱟᱭ, ᱦᱚᱲ ᱵᱟᱹᱲᱤᱡ ᱠᱚ ᱟᱹᱲᱤᱥᱚᱜ ᱠᱟᱱᱟ᱾ ᱟᱫᱚ ᱪᱮᱫ ᱤᱧ ᱨᱚᱲ ᱠᱟᱫᱟ, ᱱᱚᱰᱮ ᱫᱚ, ᱱᱚᱰᱮᱧ ᱦᱮᱡ ᱵᱟᱲᱟᱜ ᱠᱟᱱ ᱠᱷᱟᱱ ᱚᱱᱟᱜᱤᱧ ᱢᱮᱱᱫᱟ, ᱞᱩᱜᱩ ᱵᱟᱵᱟ ᱛᱮᱦᱮᱧ ᱱᱚᱝᱠᱟ ᱵᱚ ᱥᱮᱵᱟ ᱞᱮᱠᱷᱟᱱ ᱫᱚ, ᱱᱚᱣᱟ ᱠᱚ ᱱᱚᱝᱠᱟ ᱠᱚᱢᱤᱴᱤ ᱠᱚᱵᱚ ᱵᱮᱱᱟᱣ ᱞᱮᱠᱷᱟᱱ ᱚᱱᱮ ᱠᱚ ᱨᱟᱜᱟᱫᱚᱜ ᱠᱟᱱᱟ᱾ ᱟᱫᱚ ᱟᱡ ᱜᱤᱧ ᱢᱮᱛᱟᱭ ᱠᱟᱱᱟ, ᱱᱚᱣᱟ ᱫᱚ ᱱᱟᱯᱟᱭ ᱠᱟᱛᱷᱟ ᱠᱟᱱ ᱜᱮᱭᱟ᱾ ᱟᱫᱚᱭ ᱢᱮᱱᱫᱟᱭ, "ᱟᱢ ᱪᱮᱫ ᱞᱮᱠᱟᱢ ᱟᱴᱠᱟᱨ ᱮᱫᱟ?" ᱤᱧ ᱠᱩᱞᱤᱭᱮ ᱠᱟᱱᱟ᱾ ᱟᱫᱚ ᱩᱱᱤ ᱩᱱᱨᱮ ᱟᱡ ᱦᱚᱸ ᱞᱩᱜᱩ ᱵᱟᱵᱟ ᱨᱮᱱ ᱥᱮᱵᱟ ᱵᱟᱲᱟᱭ ᱠᱟᱱᱟ, ᱟᱫᱚ ᱚᱱᱮ ᱡᱷᱟᱸᱰᱟᱭ ᱵᱤᱫ ᱟᱠᱟᱫ ᱛᱟᱦᱮᱱᱟᱭ᱾ ᱟᱫᱚ ᱚᱱᱟ ᱡᱷᱟᱸᱰᱟ ᱵᱤᱫ ᱠᱟᱛᱮ ᱩᱫᱩᱜᱤᱧ ᱠᱟᱱᱟᱭ, ᱟᱫᱚ ᱚᱱᱠᱟ ᱫᱚ ᱵᱟᱝ, ᱤᱧ ᱦᱚᱧ ᱥᱮᱵᱟᱭᱮᱫᱟ, ᱟᱢ ᱫᱚ ᱱᱟᱯᱟᱭ ᱠᱟᱛᱷᱟ ᱜᱮᱢ ᱮᱛᱚᱦᱚᱵ ᱟᱠᱟᱫᱟ, ᱛᱚ ᱪᱮᱫ ᱞᱮᱠᱟᱢ ᱧᱮᱞ? ᱟᱫᱚ ᱩᱱ ᱨᱮᱜᱮ ᱢᱮᱱ ᱠᱮᱫᱟᱭ ᱠᱤ, "ᱵᱟᱝ, ᱠᱟᱹᱢᱤ ᱢᱮ, ᱤᱧ ᱫᱩᱧ ᱧᱮᱞ ᱮᱫᱟ ᱠᱤ ᱱᱚᱣᱟ ᱨᱮᱭᱟᱜ ᱫᱟᱲᱮ ᱢᱮᱱᱟᱜᱼᱟ᱾" ᱟᱨ ᱚᱱᱟ ᱛᱟᱭᱱᱚᱢ ᱜᱮ ᱩᱱᱤ ᱜᱮ ᱢᱮᱛᱟᱭ ᱠᱟᱱᱟ, "ᱱᱟᱯᱟᱭ ᱠᱟᱛᱷᱟ ᱠᱟᱱ ᱠᱟᱱᱟ, ᱦᱮᱸ, ᱦᱮᱸ, ᱤᱧᱤᱧ ᱥᱮᱵᱟᱭᱮᱫᱟ, ᱟᱨ ᱤᱧ ᱛᱚ ᱵᱟᱨᱟᱵᱚᱨ ᱱᱚᱜᱼᱚᱭ ᱧᱮᱞ ᱢᱮ, ᱤᱧᱟᱝ, ᱢᱟᱱᱮ ᱨᱟᱪᱟ ᱨᱮᱦᱚᱸ ᱱᱚᱜᱼᱚᱭ ᱡᱟᱭᱜᱟᱧ ᱮᱢ ᱠᱟᱫᱮ ᱞᱩᱜᱩ ᱵᱟᱵᱟ, ᱤᱧ ᱫᱚ ᱦᱟᱢᱮᱥᱟ ᱩᱢ ᱵᱟᱲᱟ ᱠᱟᱛᱮ ᱫᱚᱧ ᱥᱮᱵᱟᱭᱟ᱾" ᱟᱫᱚ ᱚᱱᱠᱟ ᱨᱮᱦᱚᱸ ᱟᱢᱮᱢ ᱚᱱᱠᱟᱢ ᱢᱮᱛᱟᱧ ᱠᱟᱱ ᱠᱷᱟᱱ ᱫᱚᱧ ᱥᱮᱵᱟᱭ ᱜᱮᱭᱟ᱾ ᱟᱨ ᱩᱱ ᱠᱷᱚᱱ ᱜᱮ ᱚᱱᱮ ᱠᱟᱹᱢᱤ ᱫᱚ ᱚᱱᱟ ᱞᱟᱜᱟᱣ ᱮᱱᱟ᱾ ᱟᱨ ᱟᱹᱞᱤᱧ ᱫᱚ ᱢᱟᱱᱮ 2000 ᱠᱟᱛᱮ 2001 ᱨᱮ ᱱᱚᱣᱟ ᱫᱚ ᱟᱹᱞᱤᱧ ᱫᱚᱞᱤᱧ ᱛᱷᱟᱯᱚᱱ ᱠᱮᱫᱟ, ᱯᱩᱱᱚᱨ ᱥᱛᱷᱟᱯᱚᱱᱟ ᱢᱮᱛᱟᱜ ᱵᱚᱱ᱾ ᱟᱨ 2001 ᱨᱮᱫᱚ ᱟᱫᱚᱞᱤᱧ ᱚᱱᱟᱨᱮ ᱢᱤᱴᱤᱝ ᱛᱟᱦᱮᱸ ᱞᱮᱱᱟ᱾ ᱯᱳᱭᱞᱳ ᱫᱚ ᱢᱤᱫᱴᱮᱱ ᱟᱨᱚᱭ ᱛᱟᱦᱮᱸ ᱞᱮᱱ ᱛᱟᱹᱞᱤᱧᱟ, ᱵᱤᱨ ᱥᱤᱝ ᱵᱮᱥᱨᱟᱭ ᱛᱟᱦᱮᱸ ᱞᱮᱱᱟᱭ ᱯᱳᱭᱞᱳ ᱚᱫᱽᱫᱷᱚᱠᱥ ᱫᱚ᱾ ᱢᱟᱱᱮ ᱵᱟᱝ ᱠᱚ ᱯᱟᱹᱛᱭᱟᱹᱜᱼᱟ ᱛᱚ, ᱚᱠᱚᱭ ᱡᱟᱨᱣᱟ ᱵᱟᱲᱟᱜᱼᱟ᱾ ᱟᱫᱚ ᱢᱚᱴᱟᱢᱩᱴᱤ ᱟᱞᱮ ᱟᱴ ᱱᱚᱴᱟ ᱚᱱᱠᱟ ᱜᱮᱞᱤᱧ ᱡᱟᱢᱟ ᱵᱟᱲᱟ ᱠᱮᱫ ᱠᱚᱣᱟ᱾ ᱛᱚ ᱛᱟᱭᱱᱚᱢ ᱛᱮ ᱩᱱᱤ ᱦᱚᱸ ᱚᱱᱠᱟ ᱜᱮ ᱢᱤᱫ ᱟᱲᱮᱭᱮᱱᱟᱭ᱾ ᱟᱫᱚ ᱵᱮᱥ ᱵᱮᱥ ᱦᱚᱲ ᱞᱤᱧ, ᱟᱹᱞᱤᱧᱟᱜ ᱟᱫᱷᱟᱨ ᱛᱮᱫᱚ ᱞᱤᱧ ᱢᱮᱱᱫᱟ ᱵᱮᱥ ᱦᱚᱲ ᱞᱤᱧ ᱡᱚᱲᱟᱣ ᱠᱚᱣᱟ᱾ ᱛᱚ ᱚᱱᱠᱟ ᱜᱮᱠᱚ ᱯᱩᱪᱩᱡ ᱤᱫᱤᱭᱮᱱ ᱛᱟᱹᱞᱤᱧᱟ᱾ ᱛᱟᱭᱱᱚᱢ ᱛᱮ ᱟᱫᱚ ᱚᱱᱮ ᱠᱚ ᱢᱮᱱ ᱠᱮᱫᱟ, ᱵᱟᱝ, ᱢᱤᱫᱴᱮᱱ ᱚᱸᱰᱮ ᱟᱫᱚ ᱠᱳᱢᱯᱟᱱᱤ ᱢᱮᱱᱟᱜᱼᱟ ᱛᱚ, ᱚᱸᱰᱮ ᱫᱚ, ᱱᱚᱣᱟ ᱫᱚ ᱵᱤᱡᱽᱞᱤ ᱠᱟᱨᱠᱷᱟᱱᱟ ᱠᱟᱱᱟ ᱛᱚ, ᱛᱮᱱᱩᱜᱷᱟᱴ TTPS ᱫᱚ, ᱛᱮᱱᱩᱜᱷᱟᱴ ᱛᱷᱟᱨᱢᱟᱞ ᱯᱟᱣᱟᱨ ᱥᱴᱮᱥᱚᱱ᱾ ᱛᱚ ᱚᱱᱟ ᱨᱮᱱ ᱠᱚ ᱢᱮᱱ ᱵᱟᱲᱟ ᱠᱮᱫᱟ ᱠᱤ ᱵᱟᱝ, ᱱᱩᱭ ᱢᱤᱫᱴᱮᱱ ᱦᱚᱲ ᱵᱚᱱ ᱱᱚᱰᱮ ᱢᱟᱱ ᱢᱟᱱᱚᱛ ᱦᱚᱲ ᱵᱚᱱ ᱚᱫᱽᱫᱷᱚᱠᱥ ᱵᱚᱱ ᱵᱮᱱᱟᱣ ᱮᱫᱟ᱾ ᱛᱚ ᱢᱤᱫᱴᱮᱱ ᱚᱱᱠᱟ ᱜᱮ ᱢᱟᱱ ᱢᱟᱱᱚᱛ ᱦᱚᱲ ᱚᱫᱽᱫᱷᱚᱠᱥ ᱵᱮᱱᱟᱣ ᱠᱟᱛᱮ ᱢᱟᱹᱡᱷᱤ ᱠᱚᱫᱚ ᱯᱷᱤᱨ ᱩᱯᱟᱫᱽᱫᱷᱚᱠᱥ ᱢᱤᱫᱴᱮᱱ ᱵᱮᱱᱟᱣ ᱠᱮᱫᱟ᱾ ᱚᱱᱠᱟ ᱱᱟᱯᱟᱭ ᱜᱮᱞᱮ ᱠᱟᱹᱢᱤ ᱞᱮ ᱫᱷᱩᱨᱟᱹᱣ ᱮᱱᱟ᱾ ᱟᱨ ᱚᱱᱟ ᱠᱟᱛᱮ ᱜᱮ ᱟᱫᱚ ᱯᱷᱤᱨ ᱫᱩᱲᱩᱵ ᱞᱮ ᱫᱚᱦᱚ ᱠᱮᱫᱟ᱾ ᱟᱫᱚ ᱫᱩᱲᱩᱵ ᱫᱚᱦᱚᱭᱮᱱ ᱠᱷᱟᱱ ᱫᱚ ᱚᱱᱟ ᱨᱮᱫᱚ ᱟᱹᱰᱤ ᱦᱚᱲ ᱟᱫᱚ ᱠᱚ ᱜᱚᱲᱚᱭᱮᱱᱟ᱾ ᱢᱤᱫᱴᱮᱱ ᱫᱚ ᱦᱩᱭᱩᱜ ᱠᱟᱱᱟᱭ ᱟᱞᱮ ᱴᱷᱮᱡ ᱨᱮᱱ, ᱥᱚᱸᱜᱮ ᱛᱮᱜᱮᱞᱤᱧ ᱯᱟᱲᱦᱟᱣ ᱟᱠᱟᱱᱟ, ᱱᱤᱛᱚᱜ ᱫᱚ ᱢᱮᱱᱟᱭ ᱜᱮᱭᱟ ᱢᱟᱱ ᱟᱱᱚᱱᱫ ᱠᱩᱢᱟᱨ ᱢᱩᱨᱢᱩ, ᱩᱱᱤ ᱨᱮᱱ ᱥᱟᱲᱜᱮ ᱛᱮᱫ ᱛᱟᱦᱮᱸ ᱞᱮᱱᱟᱭ ᱰᱟᱠᱛᱟᱨ ᱮᱥ ᱥᱤ ᱢᱩᱨᱢᱩ, ᱩᱱᱤ ᱫᱚ ᱜᱷᱟᱴᱥᱤᱞᱟ ᱥᱮᱫ ᱨᱮᱱ᱾ ᱟᱫᱚ ᱚᱱᱠᱟ ᱜᱮ ᱚᱱᱟ ᱫᱟᱸᱥᱟᱭ ᱨᱮᱞᱮ ᱧᱟᱯᱟᱢ ᱵᱟᱲᱟᱭᱮᱱ ᱠᱷᱟᱱ, ᱢᱟᱱᱮ ᱟᱹᱞᱤᱧᱟᱜ ᱫᱚ ᱵᱮᱣᱦᱟᱨ ᱛᱟᱦᱮᱸᱭᱮᱱᱟ ᱠᱤ ᱥᱟᱞ ᱵᱷᱳᱨ ᱦᱟᱹᱱᱤ ᱠᱩᱞᱤ ᱱᱟᱹᱭ ᱠᱩᱞᱤ᱾ ᱟᱫᱚ ᱚᱱᱠᱟ ᱵᱟᱲᱟ ᱠᱟᱛᱮ ᱜᱮ ᱚᱱᱠᱟ ᱫᱚ ᱵᱟᱝ, ᱞᱚᱵᱤᱱ ᱵᱟᱹᱵᱩ ᱮᱥᱮᱱ ᱢᱮᱥᱮ, ᱢᱤᱴᱤᱝ ᱫᱚᱦᱚᱭ ᱢᱮ᱾ ᱚᱱᱮ ᱢᱤᱴᱤᱝ ᱫᱚᱦᱚ ᱠᱟᱛᱮ ᱜᱮ ᱚᱱᱮ ᱛᱟᱭᱱᱚᱢ ᱛᱮᱫᱚᱞᱮ ᱟᱯᱮ ᱞᱟᱞᱯᱟᱹᱱᱤᱭᱟᱹ ᱨᱮ ᱢᱤᱫᱴᱟᱝ ᱟᱥᱲᱟ ᱠᱚ ᱪᱟᱞᱟᱣᱮᱫ ᱛᱟᱦᱮᱱᱟ, ᱚᱸᱰᱮ ᱜᱮᱞᱤᱧ ᱪᱟᱞᱟᱣᱱᱟ᱾ ᱟᱫᱚ ᱵᱚᱞᱮ ᱱᱟᱢᱟᱝᱠᱟᱨᱟᱱᱟ, ᱪᱮᱫ ᱵᱚᱱ ᱱᱟᱢᱟᱝᱠᱟᱨᱟᱱᱟ? ᱟᱫᱚ ᱩᱱᱤ ᱰᱟᱠᱛᱟᱨ ᱮᱥ ᱥᱤ ᱢᱩᱨᱢᱩ ᱜᱮ ᱢᱮᱱ ᱠᱮᱫᱟ, ᱵᱟᱝ, ᱞᱩᱜᱩ ᱵᱩᱨᱩ ᱜᱷᱟᱱᱴᱟ ᱵᱟᱲᱮ ᱫᱷᱚᱨᱚᱢ ᱜᱟᱲ, ᱢᱟᱱᱮ ᱫᱷᱚᱨᱚᱢ᱾ ᱟᱫᱚ ᱵᱟᱝ ᱵᱩᱡᱽ ᱦᱚᱲ ᱫᱚ ᱱᱚᱛᱮ ᱫᱚ ᱢᱟᱲᱟᱝ ᱦᱚᱲ ᱫᱚ ᱵᱟᱠᱚ ᱟᱸᱡᱚᱢ ᱵᱟᱲᱟ ᱟᱠᱟᱫ, ᱟᱱᱴᱟ ᱜᱷᱟᱱᱴᱟ ᱰᱷᱮᱨ ᱠᱚ ᱢᱮᱱ ᱵᱟᱲᱟ ᱠᱮᱫᱟ᱾ ᱟᱫᱚ ᱩᱱᱠᱩ ᱫᱚ, ᱵᱟᱝ, ᱵᱟᱝ, ᱱᱚᱣᱟ ᱫᱚ ᱟᱵᱚᱣᱟᱜ ᱱᱟᱜᱟᱢ ᱨᱮ ᱢᱮᱱᱟᱜᱼᱟ, ᱱᱚᱣᱟ ᱜᱮᱵᱚᱱ ᱫᱚᱦᱚᱭ ᱠᱟᱜ ᱢᱟ᱾ ᱚᱱᱟ ᱞᱮᱠᱟᱛᱮ ᱟᱫᱚ ᱱᱟᱢᱟᱝᱠᱟᱨᱚᱱ ᱫᱚ ᱦᱩᱭᱱᱟ᱾ ᱟᱨ ᱱᱟᱢᱟᱝᱠᱟᱨᱚᱱ ᱯᱚᱨᱮ ᱱᱟᱦᱟᱜ ᱛᱚ ᱥᱟᱯᱲᱟᱣ ᱟᱵᱚᱱ ᱪᱮᱫ ᱞᱮᱠᱟ? ᱟᱫᱚ ᱚᱱᱟ ᱨᱮᱱᱟᱜ ᱠᱟᱛᱷᱟ ᱫᱚ ᱡᱟᱱᱟᱢ ᱤᱫᱤᱭᱮᱱᱟ, ᱱᱚᱛᱮ ᱫᱚ ᱞᱩᱜᱩ ᱵᱟᱵᱟ, ᱱᱚᱛᱮ ᱫᱚ ᱜᱟᱱᱫᱷᱤ ᱵᱟᱵᱟ᱾ ᱟᱨ ᱡᱟᱦᱟᱸᱭ ᱠᱟᱹᱢᱤ ᱦᱚᱲ ᱠᱟᱱᱟ ᱠᱚ, ᱩᱱᱠᱩ ᱫᱚᱠᱚ ᱵᱚᱞᱮ ᱪᱷᱩᱴᱤ ᱠᱚᱠᱚ ᱛᱟᱦᱮᱱᱟ᱾ ᱚᱱᱟ 2 ᱚᱠᱴᱳᱵᱚᱨ ᱜᱮ ᱫᱩᱲᱩᱵ ᱞᱮ ᱫᱚᱦᱚ ᱠᱮᱫᱟ᱾ ᱟᱨ ᱫᱚᱦᱚ ᱠᱟᱛᱮᱫ ᱜᱮ ᱚᱱᱮ ᱛᱟᱭᱱᱚᱢ ᱛᱮᱫᱚ ᱟᱫᱚ ᱢᱟᱹᱱ ᱠᱤᱥᱟᱹᱱ ᱢᱩᱨᱢᱩᱭ ᱛᱟᱦᱮᱸ ᱞᱮᱱᱟᱭ, ᱩᱱᱤ ᱫᱚ ᱪᱮᱫ ᱞᱮᱠᱟ ᱞᱟᱝ ᱪᱤᱠᱟᱹᱭᱟ? ᱟᱨ ᱚᱱᱟ ᱪᱟᱹᱴᱤᱭᱟ ᱠᱚᱵᱚᱱ ᱠᱷᱚᱡᱽ ᱠᱚᱣᱟ᱾ ᱪᱟᱹᱴᱤᱭᱟ ᱠᱷᱚᱡᱽ ᱵᱟᱲᱟ ᱦᱩᱭᱱᱟ, ᱢᱟᱱᱮ ᱵᱤᱫᱷᱤ ᱵᱤᱫᱷᱟᱱ ᱛᱮᱜᱮ ᱦᱩᱭᱱᱟ᱾ ᱟᱨ ᱱᱚᱣᱟ ᱯᱳᱭᱞᱳ ᱦᱚᱸ ᱡᱟᱵ ᱱᱚᱣᱟ ᱞᱤᱧ ᱪᱟᱞᱟᱜ ᱠᱟᱱ ᱛᱟᱦᱮᱱᱟ, ᱩᱱᱨᱮ ᱢᱤᱫᱴᱮᱱ ᱢᱟᱢᱟ ᱵᱟ ᱦᱟᱲᱟᱢᱮ ᱛᱟᱦᱮᱸ ᱞᱮᱱ ᱛᱟᱹᱞᱤᱧᱟ, ᱢᱟᱱᱮ ᱟᱹᱞᱤᱧ, ᱢᱟᱱᱮ ᱚᱲᱟᱜ ᱦᱚᱲ ᱨᱮᱱ ᱢᱟᱢᱟ ᱵᱟ᱾ ᱟᱨ ᱩᱱᱤ ᱜᱚᱝᱠᱮ, ᱫᱚ ᱮᱱᱠᱷᱟᱱ ᱟᱯᱮ ᱜᱮ ᱯᱩᱭᱞᱩ ᱯᱮ ᱮᱛᱚᱦᱚᱵ ᱟᱠᱟᱫᱟ? ᱟᱞᱮ ᱫᱚ ᱢᱟᱱᱮ 2001 ᱠᱷᱚᱱ ᱮᱦᱚᱵ ᱟᱠᱟᱱᱟ᱾ ᱟᱪᱪᱷᱟ᱾ 2001 ᱠᱷᱚᱱ᱾ ᱟᱫᱚ ᱱᱚᱣᱟ ᱨᱮᱫᱚ ᱟᱹᱰᱤ ᱦᱚᱲᱟᱜ ᱜᱚᱲᱚ ᱢᱮᱱᱟᱜᱼᱟ ᱜᱚ᱾ ᱟᱹᱞᱤᱧ ᱞᱤᱧ ᱞᱟᱹᱭ ᱫᱟ, ᱢᱟ, ᱩᱱᱤ ᱵᱚᱸᱜᱟ ᱛᱟᱞᱟᱭᱮᱱ ᱩᱱᱤ ᱢᱟᱢᱟ ᱵᱟ ᱫᱩᱨᱜᱟ ᱯᱨᱚᱥᱟᱫᱽ ᱦᱟᱸᱥᱫᱟ, ᱩᱱᱤ ᱦᱚᱸ ᱯᱮ ᱡᱤᱠᱟ ᱚᱸᱰᱮ ᱫᱚᱞᱤᱧ ᱛᱟᱯᱟᱥᱭᱟ ᱦᱚᱪᱚ ᱞᱮᱫᱮᱭᱟ᱾ ᱢᱟᱱᱮ ᱮᱱᱠᱷᱟᱱ ᱟᱢᱟᱜ ᱦᱚᱸ ᱱᱚᱰᱮ ᱫᱚ ᱯᱩᱭᱞᱩ ᱠᱷᱚᱱᱟᱜ ᱜᱮ ᱜᱚᱲᱚ ᱢᱮᱱᱟᱜ ᱟᱠᱟᱫᱟ? ᱚ, ᱟᱹᱞᱤᱧ ᱯᱷᱟᱣᱩᱱᱰᱟᱨ ᱠᱟᱱᱟᱞᱤᱧ ᱞᱟᱹᱭᱟᱫ ᱵᱮᱱ ᱛᱚ, ᱥᱚᱸᱜᱮ ᱠᱷᱚᱱ, ᱢᱟᱱᱮ ᱫᱤᱥᱟᱹ ᱩᱫᱩᱜ ᱨᱮᱫᱚ ᱛᱟᱦᱮᱸ ᱞᱮᱱᱟᱭ ᱩᱱᱤ ᱯᱷᱟᱹᱜᱩ ᱜᱚᱝᱠᱮ᱾ ᱟᱫᱚ ᱜᱟᱞᱢᱟᱨᱟᱣ ᱵᱟᱲᱟᱜ ᱠᱟᱱ ᱛᱟᱦᱮᱱᱟ, ᱛᱤᱱᱟᱹᱜ ᱫᱟᱲᱮᱢ ᱧᱟᱢ ᱠᱮᱫᱟ ᱞᱚᱵᱤᱱ ᱵᱟᱹᱵᱩ, ᱢᱟᱱᱮ ᱟᱫᱚ ᱩᱱ ᱫᱚ ᱮᱥᱴᱤᱰᱤ ᱠᱚ ᱛᱟᱦᱮᱸ ᱞᱮᱱᱟ ᱛᱚ, ᱩᱱ ᱫᱚ ᱯᱷᱳᱱ ᱯᱷᱟᱱ ᱦᱚᱸ ᱵᱟᱝ ᱛᱟᱦᱮᱸ ᱵᱟᱲᱟ ᱞᱮᱱᱟ ᱛᱚ ᱚᱱᱟ ᱥᱚᱢᱚᱭ ᱫᱚ᱾ ᱟᱹᱞᱤᱧ ᱫᱚ ᱢᱟᱱᱮ ᱢᱮᱛᱟᱜ ᱵᱮᱱ ᱠᱟᱱ ᱱᱚᱣᱟ ᱨᱮᱱ ᱫᱚ ᱯᱷᱟᱣᱩᱱᱰᱟᱨ ᱠᱟᱱᱟᱞᱤᱧ᱾ ᱢᱟᱱᱮ ᱩᱱᱟᱹᱜ, ᱢᱟᱱᱮ ᱡᱮ ᱵᱤ ᱡᱮᱛᱱᱟ ᱵᱤ ᱡᱟᱦᱟᱸᱭ ᱦᱚᱲ ᱠᱚ, ᱢᱟᱱᱮ ᱞᱤᱧ ᱠᱟᱞᱮᱠᱴ ᱠᱮᱫ ᱠᱚᱣᱟ ᱮᱛᱚᱦᱚᱵ ᱨᱮ, ᱛᱚ ᱟᱹᱞᱤᱧ ᱫᱚ, ᱟᱹᱞᱤᱧ ᱥᱤᱣᱟᱹ ᱫᱚ ᱵᱟᱠᱚ ᱠᱟᱞᱮᱠᱴ ᱟᱠᱟᱫ ᱠᱚᱣᱟ ᱮᱴᱟᱜ ᱦᱚᱲ ᱫᱚ᱾ ᱟᱹᱞᱤᱧ ᱫᱚ ᱱᱟᱜ ᱞᱤᱧ, ᱟᱹᱞᱤᱧ ᱟᱨ ᱠᱤᱥᱟᱱ ᱢᱩᱨᱢᱩ᱾ ᱱᱤᱛᱚᱜ ᱫᱚ ᱵᱚᱸᱜᱟ ᱛᱟᱞᱟᱭᱮᱱᱟᱭ ᱠᱤᱥᱟᱱ ᱢᱩᱨᱢᱩ ᱫᱚ, ᱵᱟᱹᱱᱩᱭ ᱛᱟᱵᱚᱱᱟ᱾ ᱟᱨ ᱡᱮ ᱠᱚ ᱛᱟᱦᱮᱸ ᱞᱮᱱᱟ ᱠᱚ, ᱩᱱᱠᱩ ᱜᱚᱢᱠᱮ ᱠᱚᱦᱚᱸ ᱰᱷᱮᱨ ᱛᱮ ᱠᱚ ᱵᱚᱸᱜᱟ ᱛᱟᱞᱟ ᱤᱫᱤᱭᱮᱱᱟ ᱠᱚ᱾ ᱢᱟᱱᱮ ᱱᱤᱛᱚᱜ ᱫᱚ ᱵᱚᱦᱩᱛ ᱠᱚᱢ ᱦᱚᱲ ᱜᱮ ᱢᱮᱱᱟᱜ ᱠᱚᱣᱟ ᱩᱱᱠᱩ ᱠᱚᱫᱚ᱾ ᱮᱠᱟᱞ, ᱞᱟᱦᱟ ᱥᱮᱱ ᱞᱟᱹᱭ ᱤᱫᱤ ᱢᱮ, ᱚᱱᱟ ᱛᱟᱭᱚᱢ ᱦᱟᱸᱜ ᱤᱧ ᱦᱮᱸ, ᱚᱱᱟ ᱛᱟᱭᱱᱚᱢ ᱫᱚ ᱟᱫᱚ ᱡᱮᱭᱥᱮ 2002-3 ᱨᱮᱱᱟᱜ ᱠᱚ ᱦᱤᱡᱩᱜ ᱠᱟᱱᱟ, ᱟᱫᱚ ᱫᱟᱬᱟ ᱵᱟᱲᱟᱭ ᱛᱮᱜᱮ ᱟᱫᱚ ᱚᱱᱠᱟ ᱡᱟᱢᱥᱮᱫᱽᱯᱩᱨ ᱠᱚᱨᱮ ᱩᱱᱤᱧ ᱪᱟᱞᱟᱜᱼᱟ᱾ ᱟᱫᱚ ᱱᱤᱛᱚᱜ ᱩᱱᱤ ᱵᱚᱸᱜᱟ ᱛᱟᱞᱟᱭᱮᱱᱟᱭ, ᱟᱨ ᱵᱚᱸᱜᱟ ᱛᱟᱞᱟᱭᱮᱱ ᱩᱱᱤ ᱫᱚ ᱤᱭᱟᱹᱭ ᱛᱟᱦᱮᱸ ᱞᱮᱱ ᱛᱟᱵᱚᱱᱟᱭ, ᱦᱮᱸ, ᱠᱚᱢᱤᱥᱚᱱᱟᱨ ᱮ ᱛᱟᱦᱮᱸ ᱞᱮᱱ ᱛᱟᱵᱚᱱᱟᱭ, ᱟᱨ ᱰᱤ ᱠᱮ ᱢᱟᱨᱟᱱᱰᱤ, ᱫᱚᱠᱠᱷᱤᱱ ᱠᱩᱢᱟᱨ ᱢᱟᱨᱟᱱᱰᱤ᱾ ᱟᱨ ᱩᱱᱤ ᱫᱚ ᱡᱟᱢᱥᱮᱫᱽᱯᱩᱨ ᱞᱤᱧ ᱧᱟᱯᱟᱢ ᱞᱮᱫᱮᱭᱟ᱾ ᱟᱫᱚ ᱩᱱᱤ ᱦᱚᱸ ᱜᱟᱞᱢᱟᱨᱟᱣ ᱵᱟᱲᱟ ᱠᱟᱛᱮ ᱠᱷᱟᱱ ᱫᱚ ᱢᱮᱱ ᱠᱮᱫᱟᱭ, ᱩᱱᱠᱩ ᱠᱚ ᱞᱟᱹᱭᱟᱫ ᱞᱤᱧ, ᱵᱟᱝ, ᱱᱩᱭ ᱫᱚ ᱠᱚᱢᱤᱥᱚᱱᱟᱨ᱾ ᱟᱫᱚ ᱩᱱ ᱨᱮᱫᱚ ᱰᱤᱭᱩᱴᱤ ᱜᱮ ᱛᱟᱦᱮᱸ ᱞᱮᱱᱟ᱾ ᱟᱫᱚ ᱩᱱᱤ ᱦᱚᱸᱞᱤᱧ ᱢᱮᱛᱟ ᱫᱮᱭᱟ, ᱜᱚᱢᱠᱮ, ᱦᱤᱡᱩᱜ ᱵᱮᱱ᱾ ᱟᱫᱚ ᱠᱚ ᱦᱮᱡ ᱵᱟᱲᱟᱭᱮᱱ ᱜᱮᱭᱟ ᱩᱱᱠᱩ ᱯᱷᱟᱹᱜᱩ ᱜᱚᱢᱠᱮ ᱛᱟᱠᱚ ᱥᱚᱸᱜᱮ ᱛᱮᱜᱮ ᱵᱚᱸᱜᱟ ᱵᱩᱨᱩ᱾ ᱟᱨ ᱩᱱᱠᱩ ᱦᱚᱸᱞᱤᱧ ᱨᱟᱠᱟᱵ ᱠᱮᱫ ᱠᱚᱣᱟ ᱥᱚᱸᱜᱮ ᱛᱮ᱾ ᱟᱨ ᱥᱚᱸᱜᱮ ᱛᱮ ᱵᱚᱸᱜᱟ ᱵᱩᱨᱩ ᱠᱟᱛᱮ ᱡᱟᱵ ᱱᱚᱰᱮ ᱜᱷᱟᱱᱴᱟ ᱵᱟᱲᱤ ᱨᱮᱞᱮ ᱦᱮᱡ ᱮᱱᱟ, ᱟᱫᱚ ᱦᱟᱲᱟᱢ ᱦᱚᱲ ᱧᱚᱜ ᱜᱮ ᱛᱟᱦᱮᱸ ᱞᱮᱱᱟᱭ ᱛᱚ, ᱟᱫᱚ ᱩᱱ ᱦᱚᱸ ᱛᱷᱚᱲᱟ ᱜᱟᱱ, ᱟᱫᱚ ᱟᱹᱞᱤᱧ ᱜᱮᱞᱤᱧ ᱢᱮᱛᱟᱭ ᱠᱟᱱᱟ, ᱜᱚᱢᱠᱮ, ᱵᱟᱹᱲᱤᱡ ᱵᱮᱱ ᱛᱷᱟᱠᱟᱣ ᱵᱟᱲᱟᱭᱮᱱᱟ᱾ ᱟᱫᱚ ᱵᱮᱜᱽ ᱠᱚᱫᱚ ᱟᱹᱞᱤᱧ ᱜᱮᱞᱤᱧ ᱜᱚᱜ ᱠᱟᱜ ᱛᱟᱭᱟ ᱩᱱᱤᱭᱟᱜ ᱫᱚ᱾ ᱟᱫᱚ ᱩᱱᱤ ᱦᱚᱸ ᱚᱠᱟ ᱞᱮᱠᱟᱛᱮ ᱫᱤᱥ ᱦᱩᱫᱤᱥ ᱵᱟᱲᱟ ᱠᱮᱫ, ᱟᱫᱚ ᱚᱱᱠᱟ ᱫᱚ ᱵᱟᱝ, ᱞᱚᱵᱤᱱ ᱵᱟᱹᱵᱩ, ᱵᱟᱹᱲᱤᱡ ᱢᱟᱨᱟᱝ ᱪᱤᱡᱽ ᱤᱧ ᱧᱮᱞ ᱮᱫᱟ ᱱᱚᱰᱮ ᱫᱚ᱾ ᱪᱮᱫ ᱞᱮᱠᱟ ᱵᱮᱱ ᱧᱮᱞ ᱮᱫᱟ ᱜᱚᱢᱠᱮ? ᱚᱱᱠᱟ ᱵᱟᱝ ᱫᱟᱲᱮ ᱧᱟᱢᱚᱜᱼᱟ ᱥᱮ ᱥᱮᱵᱟᱭ ᱯᱮ᱾ ᱛᱚ ᱱᱚᱜᱼᱚ ᱱᱚᱝᱠᱟ ᱜᱮ ᱢᱟᱱᱮ ᱩᱱᱠᱩᱣᱟᱜ ᱯᱨᱮᱨᱚᱱᱟ ᱥᱨᱳᱛ ᱟᱹᱞᱤᱧ ᱫᱚ ᱦᱩᱭ ᱤᱫᱤᱭᱟᱫ ᱞᱤᱧᱟ, ᱢᱟᱱᱮ ᱩᱱᱟᱹᱜ ᱞᱟᱹᱴᱩ ᱞᱟᱹᱴᱩ ᱦᱚᱲᱟᱜ ᱫᱤᱥᱟ ᱦᱩᱫᱤᱥ, ᱟᱨ ᱩᱱᱤ ᱥᱟᱶᱛᱮ ᱫᱚ ᱱᱟᱜ ᱵᱟᱨᱟᱵᱟᱨᱤ ᱜᱟᱞᱢᱟᱨᱟᱣ, ᱩᱱᱤ ᱫᱚ ᱠᱚᱢᱤᱥᱚᱱᱟᱨ ᱦᱚᱸᱛᱮ ᱛᱟᱦᱮᱸ ᱞᱮᱱᱟᱭ, IAS᱾ ᱛᱚ ᱚᱱᱟ ᱪᱟᱞᱛᱤ ᱛᱮ ᱩᱱᱤᱭᱟᱜ ᱫᱤᱥᱟ ᱩᱫᱩᱜ ᱟᱨ ᱩᱱᱤᱭᱟᱜ ᱯᱚᱛᱚᱵ ᱢᱤᱫᱴᱮᱱᱮ ᱮᱢᱟᱜ ᱞᱤᱧᱟᱭ ᱛᱟᱭᱱᱚᱢ ᱛᱮᱫᱚ, ᱫᱟ ᱵᱷᱮᱞᱠᱮᱱᱳ ᱣᱤᱫᱤᱱ᱾ ᱚᱱᱟ ᱯᱚᱛᱚᱵ ᱨᱮ ᱯᱟᱲᱦᱟᱣ ᱠᱟᱛᱮ ᱩᱱᱤᱭᱟᱜ ᱡᱤᱵᱚᱱᱤ ᱞᱤᱧ ᱯᱟᱲᱦᱟᱣ ᱮᱱᱟ᱾ ᱚᱱᱟ ᱫᱚ ᱤᱝᱞᱤᱥ ᱢᱤᱰᱤᱭᱟᱢ ᱨᱮᱭᱟᱜ ᱵᱩᱠ ᱠᱟᱱ ᱛᱟᱭ ᱜᱮᱭᱟ, ᱮᱠᱥᱮᱞ ᱵᱩᱠ᱾ ᱟᱡ ᱚᱱᱟᱨᱤᱧ ᱧᱮᱞ ᱠᱮᱫ ᱛᱟᱭᱟ, ᱟᱫᱚ ᱩᱱᱤ ᱫᱚ 7 ᱵᱚᱪᱷᱚᱨ ᱜᱮ ᱩᱱᱤ ᱫᱚ ᱴᱩᱣᱟᱹᱨ ᱟᱠᱟᱱ ᱛᱟᱦᱮᱱᱟ, ᱢᱟᱱᱮ ᱟᱡ ᱜᱚᱜᱚᱭ ᱵᱟᱹᱜᱤᱭᱟᱫᱮ, ᱵᱚᱸᱜᱟ ᱛᱟᱞᱟᱭᱮᱱᱟ᱾ ᱟᱨ ᱚᱱᱟ ᱩᱱᱤ ᱥᱚᱝᱜᱷᱚᱨᱥ ᱠᱟᱛᱮ ᱢᱟᱪᱮᱫ ᱠᱷᱚᱱ ᱪᱮᱫ ᱯᱨᱚᱯᱷᱮᱥᱚᱨ ᱮ ᱵᱮᱱᱟᱣ ᱮᱱᱟ, ᱚᱱᱟ ᱠᱟᱛᱮ IAS ᱛᱮᱭᱟᱨᱤ ᱠᱮᱫᱟ, ᱠᱚᱢᱤᱥᱚᱱᱟᱨ ᱛᱟᱦᱮᱸ ᱞᱮᱱᱟᱭ᱾ ᱛᱚ ᱩᱱᱤᱭᱟᱜ ᱡᱤᱵᱚᱱ ᱠᱷᱚᱱ ᱟᱹᱞᱤᱧ ᱵᱚᱦᱩᱛ ᱠᱩᱪ ᱞᱤᱧ ᱟᱹᱠᱤᱞ ᱠᱮᱫᱟ᱾ ᱟᱨ ᱛᱟᱵ ᱡᱟᱭᱠᱮ ᱟᱹᱞᱤᱧ ᱫᱚ ᱱᱚᱣᱟ ᱫᱷᱚᱨᱚᱢ ᱦᱚᱨ ᱨᱮᱫᱚ ᱠᱟᱹᱢᱤ ᱞᱤᱧ ᱞᱟᱜᱟᱣᱱᱟ, ᱵᱟᱝ ᱡᱤᱵᱚᱱ ᱨᱮ ᱡᱟᱦᱟᱱᱟᱜ ᱠᱟᱹᱢᱤ ᱠᱟᱜ ᱪᱟᱹᱦᱤ, ᱱᱟᱯᱟᱭ᱾ ᱛᱚ ᱚᱱᱮ ᱚᱱᱟ ᱠᱟᱛᱮ ᱟᱨ ᱛᱟᱭᱱᱚᱢ ᱛᱮᱦᱚᱸ ᱵᱟᱹᱲᱤᱡ, ᱢᱟᱱᱮ ᱱᱚᱝᱠᱟᱱ ᱥᱤᱪᱪᱷᱤᱛ ᱦᱚᱲᱟᱜ ᱥᱟᱶᱛᱮ ᱫᱤᱥᱚᱢ ᱦᱚᱲ ᱫᱟᱬᱟᱱ ᱞᱤᱧ ᱞᱟᱜᱟᱣ ᱮᱱᱟ, ᱢᱮᱛᱟᱜ ᱵᱮᱱ, ᱱᱩᱭ ᱠᱤᱥᱟᱱ ᱢᱩᱨᱢᱩ ᱥᱟᱶᱛᱮ᱾ ᱟᱨ ᱚᱱᱠᱟ ᱚᱱᱠᱟ ᱢᱟᱱᱮ ᱠᱚᱥᱴᱚ ᱛᱚ ᱵᱟᱹᱲᱤᱡ ᱦᱩᱭᱱᱟ᱾ ᱪᱮᱫ ᱱᱚᱣᱟ ᱨᱮᱭᱟᱜ ᱠᱟᱹᱦᱱᱤ ᱫᱚᱵᱮᱱ ᱞᱟᱹᱭᱟ? ᱠᱟᱹᱦᱱᱤ ᱞᱟᱹᱭ ᱞᱮᱱᱠᱷᱟᱱ ᱟᱹᱞᱤᱧ ᱫᱚ ᱠᱟᱹᱦᱱᱤ ᱫᱚ ᱵᱟᱝ ᱯᱩᱨᱟᱹᱜᱼᱟ, ᱟᱹᱰᱤ ᱢᱟᱱᱮ ᱠᱚᱥᱴᱚ ᱢᱮᱱᱟᱜᱼᱟ, ᱟᱹᱰᱤ ᱠᱚᱥᱴᱚ ᱠᱟᱛᱮ ᱦᱟᱨᱟ ᱵᱩᱨᱩ ᱟᱠᱟᱱ ᱛᱟᱵᱚᱱᱟ᱾ ᱚᱱᱟ ᱠᱟᱛᱮ ᱵᱟᱫ ᱨᱮ ᱢᱮᱛᱟᱜ ᱵᱮᱱ 2008 ᱨᱮ ᱟᱞᱮ ᱟᱞᱮ ᱜᱮᱞᱮ ᱵᱷᱮᱜᱟᱨ ᱮᱱᱟ, ᱠᱚᱢᱤᱴᱤ ᱠᱚᱢᱤᱴᱤ ᱞᱟᱹᱲᱦᱟᱹᱭ ᱛᱟᱯᱟᱢ ᱦᱩᱭᱱᱟ᱾ 2 ᱚᱠᱴᱳᱵᱚᱨ ᱞᱮᱠᱟᱱ ᱫᱤᱱ ᱨᱮ ᱞᱟᱹᱲᱦᱟᱹᱭ ᱛᱟᱯᱟᱢ ᱦᱩᱭᱱᱟ, ᱟᱹᱞᱤᱧᱟᱜ ᱢᱟᱱᱮ ᱛᱤ ᱠᱚ ᱨᱟᱹᱯᱩᱫ ᱮᱱ ᱛᱟᱹᱞᱤᱧᱟ᱾ ᱯᱩᱞᱤᱥ ᱠᱚᱠᱚ ᱦᱮᱡ ᱮᱱᱟ᱾ ᱚᱱᱟ ᱠᱟᱛᱮ ᱵᱟᱫ ᱨᱮ ᱢᱮᱛᱟᱜ ᱵᱮᱱ ᱞᱚᱵᱤᱱ ᱜᱚᱢᱠᱮ, ᱮᱱᱠᱷᱟᱱ ᱱᱚᱣᱟ ᱛᱟᱯᱟᱢ ᱨᱟᱯᱟᱪᱟᱜ ᱵᱷᱮᱜᱟᱨ ᱮᱱᱟ ᱯᱮ ᱪᱮᱫᱟᱜ? ᱱᱚᱣᱟ ᱫᱚ ᱵᱮᱪᱟᱨᱤᱠ ᱵᱷᱟᱣ ᱨᱮᱜᱮ, ᱵᱮᱪᱟᱨᱤᱠ ᱵᱷᱟᱣ ᱨᱮᱫᱚ ᱡᱮᱭᱥᱮ ᱟᱞᱮ ᱫᱚ ᱠᱟᱹᱢᱤ ᱦᱚᱲ ᱞᱮ ᱛᱟᱦᱮᱸ, ᱟᱫᱚ ᱵᱷᱮᱜᱟᱨ ᱵᱷᱮᱜᱟᱨ ᱞᱮ ᱠᱟᱹᱢᱤᱭᱟ ᱛᱚ᱾ ᱚᱠᱚᱭ ᱫᱚ, ᱟᱹᱞᱤᱧ ᱫᱚ ᱢᱟᱪᱮᱫ ᱞᱤᱧ ᱛᱟᱦᱮᱸ ᱞᱮᱱᱟ, ᱚᱠᱟ ᱩᱱᱠᱩ ᱫᱚᱠᱚ ᱢᱮᱱᱟᱜ ᱠᱚᱣᱟ ᱚᱱᱟ TTPS ᱚᱱᱟ ᱠᱳᱢᱯᱟᱱᱤ ᱨᱮ᱾ ᱟᱫᱚ ᱠᱟᱹᱢᱤ ᱫᱚ ᱱᱚᱝᱠᱟ ᱡᱮᱭᱥᱮ ᱠᱟᱹᱢᱤ ᱨᱮᱭᱟᱜ ᱤᱭᱟᱹ ᱞᱟᱹᱭ ᱠᱟᱛᱮ ᱜᱮ᱾